ᱪᱮᱫ? ᱵᱟᱵᱟ ᱫᱮ᱾ ᱨᱚᱦᱚᱭ ᱫᱤᱧ᱾ ᱛᱤᱱᱟᱹᱜ ᱨᱟᱹᱜᱤ ᱠᱟᱱᱟᱭ, ᱩᱫᱩᱜ ᱠᱟᱱᱟ᱾ ᱱᱩᱭ ᱨᱟᱹᱜᱤ ᱠᱟᱱᱟ᱾ ᱱᱩᱭ ᱥᱚᱧᱡᱩ ᱢᱟᱱᱰᱤ, ᱱᱩᱭ ᱵᱟᱹᱨᱥᱤ ᱢᱟᱱᱰᱤ, ᱥᱟᱹᱜᱩᱱ ᱦᱟᱸᱥᱫᱟ, ᱵᱟᱵᱩ ᱦᱟᱸᱥᱫᱟ, ᱨᱟᱡᱮᱱᱫᱨᱚ ᱥᱚᱨᱮᱱ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱦᱚᱲ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱢᱟᱲᱟᱝ ᱵᱷᱤᱰᱤᱭᱳ ᱡᱟᱦᱟᱸ ᱞᱮᱠᱟ ᱯᱮ ᱧᱮᱞ ᱞᱮᱜᱼᱟ ᱠᱤ, ᱟᱞᱮ ᱯᱨᱳᱜᱨᱟᱢ ᱧᱮᱞ ᱞᱮ ᱦᱮᱡ ᱞᱮᱱᱟ ᱟᱨ ᱚᱸᱰᱮ ᱠᱷᱚᱱ ᱨᱩᱣᱟᱹᱲ ᱚᱠᱛᱚ ᱵᱷᱤᱰᱤᱭᱳᱧ ᱮᱱᱰ ᱞᱮᱜᱼᱟ ᱟᱨ ᱱᱚᱸᱰᱮ ᱠᱷᱚᱱ ᱜᱮ ᱵᱷᱤᱰᱤᱭᱳᱧ ᱥᱴᱟᱨᱴᱤᱝ ᱮᱜᱼᱟ ᱱᱩᱱᱟᱹᱜ ᱱᱟᱯᱟᱭ ᱵᱷᱤᱭᱩ ᱥᱟᱞᱟᱜ ᱛᱮ᱾ ᱟᱨ ᱱᱚᱣᱟ ᱫᱚ ᱟᱹᱛᱩ ᱧᱩᱛᱩᱢ ᱫᱚ ᱪᱮᱫ ᱠᱟᱱᱟ ᱵᱟᱹᱧ ᱵᱟᱲᱟᱭᱟ ᱱᱟᱜ, ᱟᱨ ᱠᱤᱱᱛᱩ ᱟᱹᱰᱤ ᱱᱟᱯᱟᱭ ᱞᱳᱠᱮᱥᱚᱱ ᱢᱮᱱᱟᱜᱼᱟ᱾ ᱛᱚ ᱯᱨᱳᱜᱨᱟᱢ ᱧᱮᱞ ᱠᱟᱛᱮ ᱨᱩᱣᱟᱹᱲ ᱠᱟᱱ ᱛᱟᱦᱮᱱᱟᱞᱮ, ᱛᱟᱨᱯᱚᱨᱮ ᱜᱟᱹᱰᱤ ᱦᱟᱱᱠᱟᱛᱮ ᱦᱚᱨ ᱛᱟᱦᱮᱸ ᱞᱮᱱᱟ, ᱟᱹᱪᱩᱨ ᱠᱟᱛᱮ ᱞᱮ ᱦᱮᱡ ᱮᱱᱟ᱾ ᱟᱨ ᱩᱨᱢᱤᱞᱟ ᱨᱮ ᱢᱮᱱᱟᱭᱟ ᱟᱨ ᱯᱷᱳᱴᱳ ᱥᱩᱴ ᱮᱜᱼᱟ ᱠᱚ ᱱᱩᱠᱩ, ᱪᱮᱫᱟᱜ ᱥᱮ ᱱᱚᱰᱮ ᱫᱷᱩᱸᱫᱽᱞᱟᱹ ᱫᱷᱩᱸᱫᱽᱞᱟᱹ ᱵᱩᱨᱩ ᱪᱮᱛᱟᱱ ᱨᱮ ᱠᱟᱹᱴᱤᱡ ᱢᱟᱱᱮ ᱥᱟᱱᱨᱟᱭᱤᱡᱽ ᱦᱩᱭᱩᱜ ᱠᱟᱱᱟ ᱟᱨ ᱚᱸᱰᱮ ᱤᱭᱟᱹ ᱦᱚᱸ ᱨᱟᱠᱟᱵ ᱠᱟᱱᱟ, ᱛᱚ ᱚᱱᱟ ᱠᱷᱟᱹᱛᱤᱨ ᱛᱮ᱾ ᱟᱨ ᱪᱮᱫ ᱪᱚᱠᱚ ᱞᱟᱸᱫᱟᱭᱮᱜᱼᱟ ᱱᱩᱠᱩ᱾ ᱟᱨᱟᱜ ᱟᱨᱟᱜ᱾ ᱛᱚ ᱯᱷᱳᱴᱳ ᱥᱩᱴ ᱠᱚ ᱦᱩᱭᱩᱜ ᱠᱟᱱᱟ ᱱᱟᱦᱟᱜ, ᱟᱨ ᱛᱟᱨᱯᱚᱨᱮ ᱱᱚᱸᱰᱮ ᱠᱷᱚᱱᱟᱜ ᱵᱟᱨᱤᱯᱟᱫᱟ ᱱᱟᱦᱟᱜ ᱞᱮ ᱥᱮᱱᱚᱜᱼᱟ᱾ ᱚᱰᱚᱠᱚᱜ ᱠᱟᱱᱟ, ᱟᱫᱷᱟ ᱦᱚᱨ ᱞᱮ ᱦᱮᱡ ᱟᱠᱟᱱᱟ, ᱢᱟᱱᱮ ᱵᱟᱝᱨᱤᱯᱚᱥᱤ ᱥᱩᱨ ᱞᱮ ᱦᱮᱡ ᱟᱠᱟᱱᱟ᱾ ᱛᱚ ᱪᱚᱛᱨᱟ ᱫᱟᱫᱟ ᱛᱮ, ᱡᱟᱦᱟᱸ ᱪᱚᱛᱨᱟ ᱫᱟᱫᱟ ᱛᱟᱠᱚ ᱴᱚᱞᱟ ᱱᱚᱛᱮ ᱠᱟᱹᱴᱤᱡ᱾ ᱟᱨ ᱱᱤᱛᱚᱜ ᱱᱟᱦᱟᱜ ᱱᱚᱸᱰᱮ ᱠᱷᱚᱱ ᱨᱩᱣᱟᱹᱲ ᱞᱟᱹᱜᱤᱫ ᱱᱟᱦᱟᱜ ᱞᱮ, ᱯᱷᱳᱴᱳ ᱥᱩᱴ ᱠᱚ ᱪᱮᱫ ᱞᱮᱠᱟ ᱦᱩᱭᱩᱜ ᱠᱟᱱᱟ ᱧᱮᱞ ᱯᱮ᱾ ᱟᱨ ᱤᱧ ᱥᱟᱶ ᱫᱚ ᱚᱠᱚᱭ? ᱱᱩᱠᱩ ᱜᱮ ᱡᱟᱦᱟᱸᱭ ᱠᱚ ᱛᱟᱦᱮᱸ ᱞᱮᱱᱟ, ᱩᱱᱠᱩ ᱜᱮ ᱫᱤᱯᱚᱠ, ᱥᱮᱞ, ᱟᱨ ᱠᱚᱨᱚᱱ, ᱪᱳᱭᱛᱚᱱ ᱟᱨ ᱩᱨᱢᱤᱞᱟ, ᱤᱧ ᱞᱚᱵᱚ ᱦᱟᱸᱥᱫᱟ᱾ ᱟᱨ ᱱᱤᱛᱚᱝ ᱫᱚ ᱱᱟᱦᱟᱜ ᱚᱰᱚᱠᱚᱜ ᱞᱟᱹᱜᱤᱫ ᱞᱮ᱾ ᱛᱚ ᱟᱥᱚᱞᱮ ᱦᱩᱰᱤᱧ ᱦᱩᱰᱤᱧ ᱜᱟᱹᱰᱤ ᱛᱟᱞᱮ, ᱟᱨ ᱩᱱᱟᱹᱜ ᱚᱛᱛᱟᱪᱟᱨ ᱞᱮ ᱚᱛᱛᱟᱪᱟᱨᱮ ᱠᱟᱱᱟ᱾ ᱟᱨ ᱢᱤᱫᱴᱟᱝ ᱨᱤᱭᱮᱞ ᱠᱟᱛᱷᱟ, ᱟᱞᱮ ᱚᱸᱰᱮ ᱯᱷᱳᱴᱳ ᱞᱮ ᱥᱩᱴ ᱮᱜᱼᱟ, ᱛᱚ ᱢᱤᱫᱴᱟᱝ ᱱᱚᱰᱮ ᱠᱤᱪᱷᱩ ᱜᱟᱱ ᱴᱚᱞᱟ ᱦᱚᱲ, ᱢᱚᱛᱞᱚᱵ, ᱴᱚᱭᱞᱮᱴ ᱵᱟᱠᱷᱨᱟ ᱠᱚ ᱦᱮᱡ ᱞᱮᱱᱟ, ᱩᱱᱠᱩ ᱰᱤᱥᱴᱟᱨᱵ ᱪᱟᱵᱟ ᱟᱠᱟᱫ ᱠᱚᱣᱟᱞᱮ᱾ ᱥᱮᱛᱟᱜ ᱧᱮᱞ ᱢᱮ, 6ᱴᱟ, 5:45 ᱦᱩᱭ ᱠᱟᱱᱟ᱾ ᱟᱨ ᱦᱚᱲ ᱯᱷᱳᱴᱳ ᱥᱩᱴ ᱮᱫᱟ ᱵᱚᱱ ᱟᱨ ᱦᱚᱲ ᱵᱚᱱ ᱰᱤᱥᱴᱟᱨᱵ ᱮᱫ ᱠᱚᱣᱟ᱾ ᱟᱨ ᱱᱩᱭ ᱢᱟ ᱪᱮᱫ ᱪᱚ ᱨᱚᱯᱚᱲ ᱠᱟᱱᱟ᱾ ᱛᱚ ᱥᱮᱱᱚᱜ ᱠᱟᱱᱟᱞᱮ ᱱᱟᱦᱟᱜ, ᱧᱮᱞ ᱦᱟᱛᱟᱲ ᱯᱮ ᱵᱞᱚᱜ᱾ ᱮᱠᱪᱩᱭᱮᱞᱤ ᱨᱮ ᱵᱟᱨᱤᱯᱟᱫᱟ ᱞᱮ ᱥᱮᱴᱮᱨ ᱠᱮᱜᱼᱟ᱾ ᱩᱨᱢᱤᱞᱟ ᱨᱮ ᱰᱨᱚᱯ ᱠᱮᱫᱮᱭᱟ, ᱤᱧ ᱢᱟ ᱡᱟᱹᱯᱤᱫ ᱞᱤᱧ᱾ ᱥᱮᱞ ᱛᱤᱱ ᱡᱚᱠᱷᱟᱱ ᱯᱟᱨᱚᱢ ᱦᱮᱡ ᱮᱱᱟᱭ᱾ ᱟᱨ ᱪᱮᱫ? ᱱᱤᱛᱚᱝ ᱱᱟᱦᱟᱜ ᱱᱩᱭ ᱞᱮ ᱰᱨᱚᱯ ᱮᱭᱟ, ᱛᱟᱨᱯᱚᱨᱮ ᱱᱩᱭ ᱱᱟᱦᱟᱜ ᱞᱮ ᱰᱨᱚᱯ ᱮᱭᱟ᱾ ᱛᱟᱨᱯᱚᱨᱮ ᱡᱚᱛᱚ ᱪᱟᱯᱟᱫ ᱜᱤᱰᱤ ᱠᱟᱛᱮ, ᱛᱟᱨᱯᱚᱨᱮ ᱱᱟᱦᱟᱜ ᱪᱮᱫ ᱤᱧ ᱪᱤᱠᱟᱹᱭᱟ, ᱛᱮᱦᱮᱧᱟᱜ ᱯᱞᱟᱱ ᱪᱮᱫ ᱦᱚᱸ ᱵᱟᱹᱱᱩᱜ ᱟᱹᱱᱤᱡ᱾ ᱠᱳᱞᱠᱟᱛᱟ ᱨᱮ ᱱᱟᱦᱟᱜ ᱠᱳᱢᱯᱟᱱᱤ ᱨᱮ ᱩᱲᱤ ᱵᱟᱭ ᱴᱷᱤᱠ ᱱᱟᱦᱟᱜ ᱠᱚ ᱮᱜᱮᱨᱤᱧᱟ ᱠᱳᱢᱯᱟᱱᱤ ᱨᱮ, ᱪᱮᱫᱟᱜ ᱥᱮ ᱪᱷᱩᱴᱤ, ᱢᱟᱱᱮ ᱛᱮᱦᱮᱧ ᱢᱟᱱᱰᱮ ᱠᱟᱱᱟ ᱟᱨ ᱪᱷᱩᱴᱤ ᱦᱟᱛᱟᱣ ᱠᱟᱹᱧ ᱵᱟᱝ ᱞᱟᱹᱭ ᱠᱟᱛᱮ᱾ ᱟᱨ ᱛᱮᱦᱮᱧ ᱫᱚ ᱵᱟᱨᱤᱯᱟᱫᱟ ᱨᱮ ᱠᱟᱹᱴᱤᱡ ᱚᱱᱟ ᱯᱷᱩᱴᱮᱡᱽ ᱠᱟᱹᱢᱤ ᱠᱚ ᱠᱚᱨᱟᱣ ᱦᱩᱭᱩᱜᱼᱟ ᱱᱟᱦᱟᱜ, ᱯᱷᱩᱴᱮᱡᱽ ᱠᱚ ᱨᱤᱠᱚᱵᱷᱟᱨᱤ ᱟᱠᱟᱱᱟ ᱚᱱᱟ ᱠᱚ ᱠᱟᱹᱴᱤᱡ, ᱟᱨ ᱵᱞᱚᱜ ᱱᱟᱦᱟᱜ ᱤᱧ ᱮᱰᱤᱴ ᱧᱚᱜᱟ᱾ ᱟᱨ ᱪᱮᱫ, ᱫᱟᱬᱟᱱ ᱢᱟ ᱱᱟᱦᱟᱜ ᱦᱩᱭᱩᱜ ᱜᱮᱭᱟ᱾ ᱛᱚ ᱧᱮᱞ ᱦᱟᱛᱟᱲ ᱯᱮ ᱱᱟᱦᱟᱜ ᱱᱚᱣᱟ ᱵᱷᱤᱰᱤᱭᱳ ᱛᱤᱱ ᱡᱚᱠᱷᱚᱱ ᱤᱧ ᱮᱰ ᱮᱜᱼᱟ᱾ ᱟᱨ ᱱᱚᱣᱟ ᱵᱷᱤᱰᱤᱭᱳ ᱱᱟᱦᱟᱜ ᱵᱮᱥ ᱜᱮ ᱱᱟᱦᱟᱜ ᱤᱱᱴᱟᱨᱮᱥᱴᱤᱝ ᱵᱩᱡᱷᱟᱹᱜ ᱜᱮᱭᱟ ᱱᱟᱦᱟᱜ᱾ ᱯᱷᱳᱱ ᱠᱚ ᱛᱤᱧᱟᱹᱜ ᱧᱮᱞᱚᱜ ᱟᱵᱚ ᱚᱠᱟ ᱥᱮᱱ ᱯᱮ ᱚᱲᱟᱜ ᱪᱟᱞᱟᱜᱼᱟ? ᱟᱝᱠᱚ ᱜᱷᱚᱨ ᱠᱚᱨᱮ? ᱛᱟᱝᱠᱚᱨ ᱥᱮᱴᱤ᱾ ᱵᱷᱚᱡᱽᱯᱩᱨ᱾ ᱱᱩᱭ ᱱᱚᱰᱮ ᱞᱮ ᱵᱟᱹᱜᱤᱭᱟᱫ ᱫᱮᱭᱟ ᱥᱮᱞ ᱦᱟᱸᱥᱫᱟ᱾ ᱟᱞᱮ ᱞᱮ ᱚᱰᱚᱠᱚᱜ ᱠᱟᱱᱟ᱾ ᱟᱨ ᱴᱤᱠᱞᱩ ᱠᱚ ᱫᱮᱠᱷᱟᱭ ᱫᱮ᱾ ᱴᱤᱠᱞᱩ᱾ ᱮᱠᱪᱩᱭᱮᱞᱤ ᱥᱮᱛᱟᱜ ᱦᱮᱡ ᱠᱟᱛᱮ ᱩᱨᱢᱤᱞᱟ ᱨᱩᱢ ᱨᱮ, ᱢᱚᱛᱞᱚᱵ ᱡᱟᱹᱯᱤᱫ ᱠᱮᱜ ᱟᱹᱧ᱾ ᱟᱨ ᱱᱤᱛᱚᱝ ᱴᱟᱭᱤᱢ ᱛᱤᱱᱟᱹᱜ, 11ᱴᱟ ᱜᱟᱱ ᱦᱩᱭᱱᱟ, ᱵᱮᱨᱮᱫ ᱮᱱᱟᱹᱧ, ᱧᱤᱫᱟᱹ ᱜᱚᱴᱟᱧ ᱵᱮᱸᱜᱮᱫ ᱞᱮᱜᱼᱟ ᱥᱮ, ᱟᱹᱰᱤ ᱵᱟᱭ ᱴᱷᱤᱠ ᱤᱧ ᱡᱟᱹᱯᱤᱫ ᱞᱮᱜᱼᱟ᱾ ᱵᱮᱨᱮᱫ ᱠᱟᱛᱮ ᱜᱟᱹᱫᱤᱭᱮᱱᱟᱹᱧ, ᱜᱟᱹᱫᱤ ᱠᱟᱛᱮ ᱪᱮᱫ ᱢᱤᱫᱴᱟᱝ ᱞᱟᱹᱰᱩᱧ ᱡᱚᱢ ᱟᱠᱟᱫᱼᱟ ᱱᱟᱦᱟᱜ, ᱚᱱᱟ ᱜᱩᱲ ᱞᱟᱹᱰᱩ, ᱟᱨ ᱪᱮᱫ ᱦᱚᱸ ᱵᱟᱹᱧ ᱡᱚᱢ ᱟᱠᱟᱫᱼᱟ᱾ ᱱᱤᱛᱚᱝ ᱱᱟᱦᱟᱜ ᱞᱮ ᱥᱮᱱᱚᱜ ᱠᱟᱱᱟ, ᱡᱚᱢᱟᱞᱮ ᱱᱟᱦᱟᱜ᱾ ᱟᱨ ᱥᱟᱹᱜᱩᱱ ᱛᱟᱹᱠᱤᱱᱟᱜ ᱥᱩᱴᱤᱝ ᱱᱟᱦᱟᱜ ᱠᱟᱹᱴᱤᱡ ᱪᱩᱞᱩᱝ ᱵᱟᱹᱠᱤ ᱢᱮᱱᱟᱜᱼᱟ, ᱟᱠᱚ ᱥᱩᱴᱤᱝ ᱱᱟᱦᱟᱜ ᱠᱚ ᱥᱮᱱᱚᱜᱼᱟ᱾ ᱟᱨ ᱤᱧ ᱫᱚ ᱵᱨᱮᱠᱯᱷᱟᱥᱴ ᱟᱹᱞᱤᱧ ᱱᱟᱦᱟᱜ, ᱟᱨ ᱯᱟᱞᱩᱫᱟ ᱴᱷᱮᱱ ᱤᱧ ᱱᱟᱦᱟᱜ ᱤᱧ ᱥᱮᱱᱚᱜᱼᱟ ᱥᱤᱫᱷᱟᱹ᱾ ᱟᱨ ᱛᱮᱦᱮᱧ ᱡᱟᱦᱟᱸ ᱠᱟᱹᱢᱤ ᱠᱚ ᱢᱮᱱᱟᱜᱼᱟ, ᱵᱟᱫ ᱵᱟᱹᱠᱤ ᱪᱟᱵᱟᱭᱟ ᱱᱟᱦᱟᱜ ᱤᱧ, ᱛᱟᱨᱯᱚᱨᱮ ᱛᱮᱦᱮᱧ ᱜᱮ ᱱᱟᱦᱟᱜ ᱠᱳᱞᱠᱟᱛᱟ ᱨᱮ ᱱᱟᱦᱟᱜ ᱤᱧ ᱨᱩᱣᱟᱹᱲᱟ᱾ ᱛᱚ ᱱᱚᱸᱰᱮ ᱠᱷᱚᱱ ᱱᱟᱦᱟᱜ ᱞᱮ ᱥᱮᱱᱚᱜᱼᱟ, ᱵᱨᱮᱠᱯᱷᱟᱥᱴ ᱧᱚᱜᱟᱞᱮ᱾ ᱟᱨ ᱪᱮᱫ, ᱟᱹᱰᱤ ᱵᱟᱭ ᱴᱷᱤᱠ ᱵᱩᱡᱷᱟᱹᱜ ᱠᱟᱱᱟ ᱧᱤᱫᱟᱹ ᱵᱮᱸᱜᱮᱫ ᱫᱚ, ᱟᱹᱰᱤ ᱵᱟᱭ ᱴᱷᱤᱠ᱾ ᱟᱨ ᱚᱠᱚᱭ ᱠᱚ ᱡᱟᱛᱨᱟ ᱧᱮᱞ ᱠᱚᱯᱮ ᱥᱮᱱᱚᱜᱼᱟ ᱡᱮ ᱵᱟᱝᱟ, ᱧᱤᱫᱟᱹ ᱵᱮᱸᱜᱮᱫ ᱯᱚᱨᱮ ᱪᱮᱫ ᱞᱮᱠᱟ ᱵᱩᱡᱷᱟᱹᱜᱼᱟ ᱡᱟᱛᱨᱟ ᱧᱮᱞ ᱟᱠᱟᱫ ᱞᱮᱠᱟ ᱥᱮ ᱥᱮᱠᱮᱱᱰ ᱵᱟᱨ ᱯᱮ ᱫᱤᱱ ᱫᱷᱟᱹᱵᱤᱡ᱾ ᱟᱨ ᱱᱩᱠᱩ ᱠᱚ ᱚᱰᱚᱠᱚᱜ ᱠᱟᱱᱟ ᱪᱮ ᱱᱟᱦᱟᱜ ᱵᱟᱝᱟ, ᱜᱟᱹᱰᱤ ᱛᱟᱞᱮ ᱚᱱᱛᱮ ᱨᱮ ᱛᱤᱸᱜᱩ ᱟᱠᱟᱱᱟ᱾ ᱥᱮᱱ ᱞᱮᱱ ᱜᱤᱧ ᱚᱱᱛᱮ᱾ ᱟᱹᱰᱤ ᱢᱟᱨᱟᱝ ᱫᱚ ᱵᱟᱝ, ᱦᱩᱰᱤᱧ ᱜᱮᱭᱟ᱾ ᱟᱢ ᱫᱚ ᱪᱮᱫ ᱫᱚᱨᱠᱟᱨ? ᱢᱳᱵᱟᱭᱤᱞ ᱨᱮ᱾ ᱢᱳᱵᱟᱭᱤᱞ? ᱪᱤᱠᱟᱹᱭᱟᱢ? ᱱᱤᱛᱚᱜ ᱫᱷᱟᱹᱵᱤᱡ ᱵᱨᱮᱠᱯᱷᱟᱥᱴ ᱵᱟᱠᱚ ᱮᱢ ᱟᱠᱟᱫᱤᱧᱟ, ᱚᱱᱟ ᱠᱷᱟᱹᱛᱤᱨ ᱢᱳᱵᱟᱭᱤᱞ ᱛᱮᱧ ᱫᱚᱦᱚ ᱠᱟᱜᱼᱟ᱾ ᱵᱨᱮᱠᱯᱷᱟᱥᱴ ᱫᱚ ᱵᱟᱝᱟ, ᱰᱟᱭᱨᱮᱠᱴ ᱤᱧ ᱫᱚ ᱪᱤᱠᱮᱱ ᱵᱤᱨᱭᱟᱱᱤᱧ ᱡᱚᱢᱟ, ᱛᱟᱨᱯᱚᱨᱮ ᱡᱚᱢᱟ᱾ ᱟᱨ ᱱᱚᱰᱮ ᱥᱟᱹᱜᱩᱱᱮ ᱫᱩᱲᱩᱵ ᱟᱠᱟᱱᱟ, ᱩᱨᱢᱤᱞᱟ, ᱯᱟᱹᱨᱥᱤ, ᱯᱟᱹᱨᱥᱤ ᱠᱟ ᱢᱟᱢᱢᱤ᱾ ᱟᱨ ᱵᱟᱹᱨᱯᱟᱫᱟ ᱞᱮ ᱥᱮᱱᱚᱜ ᱠᱟᱱᱟ᱾ ᱪᱮᱫ? ᱢᱳᱵᱟᱭᱤᱞ ᱫᱮ᱾ ᱢᱟ, ᱢᱳᱵᱟᱭᱤᱞ ᱮᱢᱟᱭ ᱯᱮ᱾ ᱵᱷᱤᱰᱤᱭᱳ ᱠᱚᱞ᱾ ᱡᱚᱦᱟᱨ ᱜᱮ ᱥᱟᱱᱟᱢ ᱠᱚ᱾ ᱤᱧ ᱞᱚᱵᱚ ᱦᱟᱸᱥᱫᱟ᱾ ᱟᱨ ᱥᱟᱹᱜᱩᱱᱟᱜ ᱥᱩᱴᱤᱝ ᱨᱮᱞᱮ ᱦᱮᱡ ᱞᱮᱱᱟ, ᱛᱟᱨᱯᱚᱨᱮ ᱵᱟᱥᱠᱮ ᱫᱟᱠᱟᱭ ᱠᱷᱟᱣᱟᱣᱮᱫ ᱞᱮᱭᱟ᱾ ᱟᱨ ᱪᱮᱫᱟᱜ ᱥᱮ ᱟᱹᱰᱤ ᱜᱟᱱ ᱫᱚᱢᱮ ᱥᱤᱛᱩᱝ ᱠᱟᱱᱟ, ᱟᱨ ᱯᱟᱹᱨᱥᱤ ᱟᱨ ᱥᱟᱹᱜᱩᱱᱟᱜ ᱥᱩᱴᱤᱝᱚᱜ ᱠᱟᱱᱟ᱾ ᱟᱨ ᱟᱹᱞᱤᱧ ᱫᱚ ᱵᱨᱮᱠᱯᱷᱟᱥᱴ ᱵᱟᱹᱞᱤᱧ ᱵᱨᱮᱠᱯᱷᱟᱥᱴ ᱮᱫᱟ, ᱚᱱᱟ ᱠᱷᱟᱹᱛᱤᱨ ᱞᱤᱧ ᱦᱮᱡ ᱮᱱᱟ᱾ ᱟᱨ ᱥᱩᱴᱤᱝ ᱫᱚ ᱱᱟᱦᱟᱜ ᱠᱚ ᱥᱩᱴᱤᱝᱟ, ᱵᱟᱨ ᱫᱤᱱ ᱦᱩᱭᱱᱟ ᱠᱚ ᱥᱩᱴᱤᱝ ᱮᱫᱟ, ᱟᱨ ᱵᱟᱨ ᱯᱮ ᱥᱤᱱ ᱢᱮᱱᱟᱜᱼᱟ, ᱰᱨᱟᱢᱟ ᱯᱟᱨᱴ ᱛᱚ ᱥᱩᱴᱤᱝ ᱞᱟᱹᱜᱤᱫ ᱱᱟᱜ ᱠᱚ᱾ ᱛᱚ ᱧᱮᱞ ᱦᱟᱛᱟᱲ ᱯᱮ ᱱᱟᱜ ᱵᱞᱚᱜ, ᱥᱟᱹᱜᱩᱱ ᱯᱷᱟᱥᱴ ᱴᱟᱭᱤᱢ ᱵᱟᱠᱷᱨᱟ ᱵᱞᱚᱜᱤᱝ ᱮ ᱥᱟᱯᱳᱨᱴ ᱮᱫᱟ, ᱦᱤᱨᱳ ᱨᱮᱢᱟ ᱯᱮ ᱥᱟᱯᱳᱨᱴ ᱠᱮᱫᱮᱭᱟ᱾ ᱚᱱᱟ ᱵᱟᱹᱴᱤ ᱦᱩᱰᱤᱧ ᱜᱮᱭᱟ ᱥᱮ ᱱᱚᱣᱟ ᱢᱟᱨᱟᱝ? ᱱᱩᱭ ᱫᱚ ᱯᱟᱨᱞᱟᱨ ᱮ ᱥᱮᱱᱚᱜ ᱠᱟᱱᱟ, ᱟᱞᱮ ᱫᱚ ᱥᱩᱴᱤᱝ ᱞᱮ ᱥᱮᱱᱚᱜᱼᱟ᱾ ᱟᱨ ᱱᱤᱛᱚᱜ ᱫᱚ ᱥᱩᱴᱤᱝ ᱥᱮᱴ ᱨᱮ ᱱᱟᱦᱟᱜ ᱠᱚ ᱥᱮᱴᱮᱨ ᱟᱠᱟᱱᱟ᱾ ᱦᱚᱞᱟ ᱦᱟᱸᱜ ᱡᱟᱦᱟᱸ ᱵᱟᱹᱠᱤ ᱥᱩᱴᱤᱝ ᱦᱟᱸᱜ᱾ ᱪᱮᱫ? ᱡᱚᱲᱟ ᱫᱚ ᱪᱮᱫ? ᱚᱠᱟᱨᱮ ᱢᱮᱱᱟᱜᱼᱟ ᱚᱱᱟ ᱡᱚᱲᱟ ᱫᱚ? ᱛᱚ ᱦᱚᱞᱟ ᱦᱟᱸᱜ ᱥᱩᱴᱤᱝ ᱞᱳᱠᱮᱥᱚᱱ ᱴᱷᱮᱱ ᱜᱮ ᱟᱨᱚ ᱠᱚ ᱦᱮᱡ ᱟᱠᱟᱱᱟ᱾ ᱱᱚᱰᱮ ᱩᱱᱟᱹᱜ ᱵᱟᱭ ᱴᱷᱤᱠ ᱥᱚ ᱠᱟᱱᱟ᱾ ᱤᱧ ᱫᱚ ᱵᱟᱹᱧ ᱥᱮᱱᱚᱜᱼᱟ ᱚᱱᱛᱮ ᱫᱚ᱾ ᱩᱱᱟᱹᱜ ᱵᱟᱭ ᱴᱷᱤᱠ ᱥᱚ ᱠᱟᱱᱟ, ᱪᱷᱤ, ᱪᱷᱤ, ᱪᱷᱤ᱾ ᱟᱨ ᱱᱚᱰᱮ ᱨᱟᱡᱮᱱᱫᱨᱚ ᱛᱟᱠᱚ ᱨᱮᱰᱤᱜ ᱠᱟᱱᱟ ᱠᱚ ᱱᱟᱦᱟᱜ᱾ ᱥᱟᱹᱜᱩᱱ ᱫᱚ ᱯᱩᱨᱟᱹ ᱨᱮᱰᱤ ᱜᱮᱴᱚᱯ ᱨᱮ ᱢᱮᱱᱟᱭᱟ᱾ ᱟᱨ ᱤᱧ ᱱᱤᱛᱚᱜ ᱱᱚᱰᱮ ᱠᱷᱚᱱᱤᱧ ᱥᱮᱱᱚᱜᱼᱟ, ᱢᱤᱫᱴᱟᱝ ᱠᱟᱹᱢᱤ ᱨᱮ ᱦᱟᱸᱜ ᱤᱧ ᱥᱮᱱᱚᱜ ᱠᱟᱱᱟ᱾ ᱛᱚ ᱥᱟᱹᱜᱩᱱ ᱨᱟᱹᱜᱤᱜ ᱠᱟᱱᱟ ᱱᱟᱦᱟᱜ, ᱵᱟᱹᱧ ᱞᱟᱹᱭ ᱟᱭᱟ᱾ ᱤᱧ ᱢᱤᱫᱴᱟᱝ ᱰᱨᱮᱥ ᱟᱹᱜᱩ ᱠᱚ ᱵᱷᱮᱡᱟ ᱞᱤᱧᱟ, ᱵᱷᱩᱞ ᱰᱨᱮᱥ ᱟᱹᱜᱩ ᱠᱟᱹᱧ ᱢᱮᱱᱛᱮ ᱟᱹᱰᱤ ᱜᱟᱱ ᱠᱚ ᱨᱚᱦᱮᱫ ᱤᱧ ᱠᱟᱱᱟ᱾ ᱛᱤᱱᱟᱹᱜ ᱨᱟᱹᱜᱤ ᱠᱟᱱᱟᱭ, ᱩᱫᱩᱜ ᱠᱟᱱᱟ᱾ ᱱᱩᱭ ᱨᱟᱹᱜᱤ ᱠᱟᱱᱟ᱾ ᱱᱩᱭ ᱥᱚᱧᱡᱩ ᱢᱟᱱᱰᱤ, ᱱᱩᱭ ᱵᱟᱹᱨᱥᱤ ᱢᱟᱱᱰᱤ, ᱥᱟᱹᱜᱩᱱ ᱦᱟᱸᱥᱫᱟ, ᱞᱚᱵᱚ ᱦᱟᱸᱥᱫᱟ, ᱨᱟᱡᱮᱱᱫᱨᱚ ᱥᱚᱨᱮᱱ᱾ 10 ᱜᱷᱚᱱᱴᱟ ᱯᱚᱨᱮ ᱦᱤᱡᱩᱜ ᱠᱟᱱᱟᱭ, ᱵᱷᱮᱡᱟ ᱟᱠᱟᱫ ᱫᱮᱭᱟ᱾ ᱟᱨᱮ, 10 ᱜᱷᱚᱱᱴᱟ ᱴᱨᱟᱯᱷᱤᱠ ᱯᱩᱞᱤᱥ ᱴᱷᱮᱱ 500 ᱴᱟᱠᱟᱧ ᱰᱟᱸᱰᱚᱢ ᱦᱚᱪᱚ ᱟᱠᱟᱱᱟ᱾ ᱟᱨ ᱵᱷᱟᱜᱮ ᱠᱟᱛᱷᱟ, ᱱᱩᱭ ᱜᱮ ᱯᱩᱞᱤᱥ ᱠᱚ ᱥᱟᱵᱮᱭᱟ, ᱜᱚᱴᱟ ᱱᱩᱭ ᱜᱮ᱾ ᱜᱚᱴᱟ ᱜᱮ᱾ ᱢᱚᱛᱞᱚᱵ ᱵᱟᱨᱤᱯᱟᱫᱟ, ᱠᱳᱞᱠᱟᱛᱟ, ᱡᱟᱦᱟᱸ ᱥᱮᱫ ᱜᱤᱧ ᱥᱮᱱᱚᱜᱼᱟ, ᱢᱤᱫ ᱫᱷᱟᱣ ᱫᱚᱠᱚ ᱰᱟᱸᱰᱚᱢᱤᱧ ᱜᱮᱭᱟ᱾ ᱟᱨ ᱱᱚᱰᱮ ᱥᱮᱴᱮᱨᱮᱱᱟᱭ ᱪᱳᱭᱛᱚᱱ ᱯᱨᱚᱥᱟᱫᱽ ᱢᱩᱨᱢᱩ᱾ ᱱᱚᱰᱮ ᱫᱚ ᱢᱮᱱᱟᱜᱼᱟ ᱢᱤᱫᱴᱟᱝ ᱦᱟᱺᱰᱤ ᱵᱷᱟᱹᱴᱤ ᱨᱮᱭᱟᱜ ᱥᱤᱱ ᱦᱟᱸᱜ ᱥᱮᱱᱚᱜ ᱠᱟᱱᱟ᱾ ᱢᱟᱱᱮ ᱦᱟᱺᱰᱤ ᱵᱷᱟᱹᱴᱤ, ᱢᱤᱫᱴᱟᱝ ᱦᱟᱺᱰᱤ ᱵᱷᱟᱹᱴᱤ ᱨᱮᱭᱟᱜ ᱥᱚᱴ ᱥᱮᱱᱚᱜ ᱞᱟᱹᱜᱤᱫ ᱥᱟᱹᱜᱩᱱ ᱦᱟᱺᱰᱤ ᱧᱩᱭᱟ᱾ ᱟᱨ ᱦᱟᱺᱰᱤ ᱵᱷᱟᱹᱴᱤ ᱱᱚᱰᱮ ᱫᱚ ᱤᱧ ᱫᱚ ᱛᱤᱥ ᱦᱚᱸ ᱵᱟᱹᱧ ᱧᱮᱞ ᱞᱮᱜᱼᱟ᱾ ᱟᱨ ᱱᱚᱰᱮ ᱡᱚᱛᱚ ᱯᱩᱨᱟᱹ ᱦᱟᱺᱰᱤ ᱵᱷᱟᱹᱴᱤ ᱜᱮ ᱱᱟᱦᱟᱜ ᱢᱮᱱᱟᱜᱼᱟ᱾ ᱤᱧ ᱫᱚ ᱛᱟᱭᱚᱢ ᱧᱚᱜ ᱠᱟᱹᱱᱟᱹᱧ᱾ ᱟᱨ ᱪᱮᱞᱮ? ᱨᱟᱡᱮᱱᱫᱨᱚ ᱧᱩᱭᱟᱢ? ᱦᱮᱸ᱾ ᱚᱠᱚᱭ ᱱᱟᱦᱟᱜ ᱧᱩᱭᱟ ᱫᱚ? ᱥᱟᱹᱜᱩᱱ? ᱥᱟᱹᱜᱩᱱ᱾ ᱥᱟᱹᱜᱩᱱ ᱯᱷᱟᱥᱴ ᱴᱟᱭᱤᱢ ᱦᱟᱺᱰᱤ ᱴᱨᱟᱭ᱾ ᱯᱷᱟᱥᱴ ᱴᱟᱭᱤᱢ ᱛᱮ ᱤᱱᱟᱹ ᱯᱚᱨᱮ ᱚᱲᱟᱜ ᱤᱫᱤᱭᱮ ᱢᱮ, ᱪᱤᱠᱟᱹ ᱱᱟᱜ? ᱦᱳᱭ᱾ ᱟᱞᱮ ᱦᱟᱺᱰᱤ ᱧᱩ ᱥᱩᱴ ᱪᱟᱞᱟᱣ ᱟᱠᱟᱱᱟ ᱟᱨ ᱥᱟᱹᱜᱩᱱ ᱥᱟᱹᱨᱤ ᱥᱟᱹᱨᱤ ᱦᱟᱺᱰᱤ ᱧᱩᱭᱮᱫᱼᱟ᱾ ᱟᱨ ᱱᱚᱛᱮ ᱨᱮ ᱥᱩᱠᱨᱤ ᱩᱱᱟᱹᱜ ᱜᱟᱱ ᱠᱚ ᱫᱟᱬᱟᱱ ᱠᱟᱱᱟ, ᱩᱱᱟᱹᱜ ᱥᱚ ᱠᱟᱱᱟ, ᱟᱞᱚᱯᱮ ᱞᱟᱹᱭᱟ᱾ ᱤᱧ ᱢᱚᱱᱮ ᱫᱚᱧ ᱢᱚᱱᱮᱭᱮᱫᱼᱟ ᱦᱟᱺᱰᱤ ᱧᱩᱭᱟ, ᱟᱫᱚ ᱵᱟᱠᱚ ᱧᱩ ᱦᱚᱪᱚᱣᱟᱹᱧ ᱠᱟᱱᱟ᱾ ᱧᱩᱭ ᱢᱮ ᱫᱚ, ᱚᱠᱚᱭ ᱢᱟᱱᱟᱭᱮᱫ ᱢᱮᱭᱟ? ᱵᱟᱝ ᱜᱟᱱᱚᱜ ᱠᱟᱱᱟ, ᱠᱮᱢᱮᱨᱟ ᱚᱠᱟ ᱥᱮᱫ ᱪᱟᱞᱟᱜᱼᱟ ᱴᱷᱤᱠ ᱵᱟᱹᱱᱩᱜ᱾ ᱦᱮᱸ, ᱪᱟᱞᱟᱣ ᱢᱮ ᱞᱚᱜᱚᱱ ᱫᱮᱞᱟ᱾ ᱯᱚᱭᱥᱟ ᱮᱢ ᱠᱟᱫᱮ᱾ ᱤᱧ ᱫᱚ ᱵᱟᱹᱧ ᱧᱩᱭ ᱜᱮᱭᱟ᱾ ᱯᱩᱭᱥᱟᱹ? ᱦᱳᱭ, ᱮᱢ ᱟᱠᱟᱫ ᱫᱤᱭᱟᱹᱧ᱾ ᱥᱴᱮᱴᱢᱮᱱᱴ᱾ ᱪᱤᱞᱤ ᱢᱮᱱ? ᱤᱧ ᱫᱚ ᱵᱟᱹᱧ ᱧᱩᱭ ᱜᱮᱭᱟ᱾ ᱵᱟᱢ ᱧᱩᱭ ᱜᱮᱭᱟ? ᱦᱳᱭ᱾ ᱤᱧ ᱚᱱᱟ ᱥᱩᱴᱤᱝ ᱛᱟᱠᱚ ᱟᱹᱣᱨᱤ ᱪᱟᱵᱟᱜ ᱜᱮᱭᱟ᱾ ᱟᱨ ᱩᱨᱢᱤᱞᱟ ᱫᱚ ᱛᱮᱦᱮᱧ ᱚᱲᱟᱜ ᱛᱮ ᱨᱩᱣᱟᱹᱲ ᱠᱟᱱᱟᱭ ᱱᱟᱦᱟᱜ᱾ ᱚᱲᱟᱜ ᱠᱟᱹᱢᱤ ᱪᱟᱹᱞᱩ ᱟᱠᱟᱱᱟ ᱛᱟᱞᱮ᱾ ᱛᱟᱭᱚᱢ ᱫᱤᱱ ᱜᱮ ᱯᱷᱳᱱᱮᱜᱼᱟᱭ, ᱤᱧ ᱦᱚᱸ ᱥᱮᱱᱚᱜ ᱠᱚ ᱢᱤᱛᱟᱹᱧ ᱠᱟᱱ ᱛᱟᱦᱮᱸᱫ, ᱵᱟᱴ ᱮᱲᱮ ᱟᱠᱟᱫ ᱠᱚᱣᱟᱧ, ᱥᱮᱱᱚᱜ ᱠᱟᱹᱱᱟᱹᱧ ᱱᱟᱦᱟᱜ, ᱢᱮᱱᱠᱷᱟᱱ ᱵᱟᱹᱧ ᱥᱮᱱᱚᱜ ᱠᱟᱱᱟ᱾ ᱪᱮᱫᱟᱜ ᱥᱮ ᱠᱳᱞᱠᱟᱛᱟ ᱦᱚᱞᱟ ᱨᱩᱣᱟᱹᱲ ᱨᱮᱭᱟᱜ ᱛᱟᱦᱮᱸ ᱞᱮᱱᱟ, ᱵᱟᱹᱧ ᱨᱩᱣᱟᱹᱲ ᱠᱟᱱᱟ, ᱛᱮᱦᱮᱧ ᱨᱩᱣᱟᱹᱲᱟ ᱱᱟᱦᱟᱜ᱾ ᱟᱨ ᱱᱩᱭ ᱮᱱᱟᱱ ᱨᱮᱦᱚᱸ ᱨᱩᱣᱟᱹᱲ ᱠᱚᱜᱼᱟ, ᱥᱩᱴᱤᱝ ᱪᱟᱵᱟ ᱠᱚᱜ ᱠᱷᱟᱱ ᱦᱩᱱᱟᱹᱝ ᱡᱚᱛᱚ ᱦᱚᱲ ᱥᱮᱱᱚᱜ ᱞᱮ ᱯᱞᱟᱱ ᱞᱮᱜᱼᱟ, ᱵᱟᱴ ᱥᱩᱴᱤᱝ ᱞᱮᱴᱚᱜᱼᱟ, ᱚᱱᱟ 5ᱴᱟ 6ᱴᱟ ᱱᱟᱦᱟᱜ᱾ ᱟᱨ ᱱᱩᱭ ᱟᱬᱜᱟᱛ ᱨᱮ ᱥᱮᱱᱚᱜ ᱥᱟᱱᱟᱭᱮ ᱠᱟᱱ ᱠᱷᱟᱱ ᱱᱩᱭ ᱟᱬᱜᱟᱛ ᱨᱮ ᱤᱫᱤ ᱦᱚᱴᱚ ᱠᱟᱭ ᱠᱟᱹᱱᱟᱹᱧ ᱛᱟᱲᱟᱢ ᱛᱮᱜᱮ᱾ ᱛᱟᱨᱯᱚᱨᱮ ᱤᱧ ᱟᱨᱦᱚᱸ ᱱᱟᱦᱟᱜ ᱛᱟᱲᱟᱢ ᱛᱮᱜᱮ ᱱᱟᱦᱟᱜ ᱤᱧ ᱨᱩᱣᱟᱹᱲᱟ᱾ ᱱᱚᱣᱟ ᱫᱚ ᱠᱚᱪᱟᱨᱤ ᱢᱟᱨᱠᱮᱴ ᱨᱮ ᱢᱮᱱᱟᱜ ᱞᱮᱭᱟ᱾ ᱯᱩᱨᱟᱹ ᱠᱚᱪᱟᱨᱤ ᱢᱟᱨᱠᱮᱴ ᱯᱷᱟᱸᱠᱟ ᱟᱠᱟᱱᱟ ᱟᱨ ᱴᱟᱭᱤᱢ ᱦᱚᱸ 5ᱴᱟ ᱦᱩᱭ ᱟᱠᱟᱱᱟ᱾ ᱥᱚᱧᱡᱩ ᱵᱷᱟᱭ ᱦᱚᱸ ᱯᱩᱨᱟᱹ ᱞᱟᱸᱜᱟ ᱪᱟᱵᱟ ᱟᱠᱟᱱᱟ᱾ ᱟᱨ ᱥᱩᱴᱤᱝ ᱱᱤᱛᱚᱝ ᱪᱟᱵᱟᱜ ᱠᱟᱱᱟ ᱱᱟᱦᱟᱜ ᱛᱟᱠᱚ, ᱞᱟᱥᱴ ᱥᱚᱴ ᱢᱮᱱᱟᱜᱼᱟ᱾ ᱱᱚᱸᱰᱮ ᱫᱚ ᱥᱚᱧᱡᱩ ᱵᱷᱟᱭ ᱥᱩᱴ ᱮᱜᱼᱟ᱾ ᱟᱨ ᱤᱧ ᱢᱟ ᱡᱟᱹᱯᱤᱫ ᱮᱵᱷᱮᱱ ᱠᱟᱛᱮ ᱱᱤᱛᱚᱝ ᱜᱤᱧ ᱨᱩᱣᱟᱹᱲ ᱟᱠᱟᱱᱟ, ᱨᱩᱢ ᱛᱤᱧ ᱥᱮᱱ ᱞᱮᱱᱟ, ᱡᱟᱹᱯᱤᱫ ᱠᱮᱜ ᱟᱹᱧ᱾ ᱟᱨ ᱫᱟᱠᱟ ᱵᱟᱹᱧ ᱡᱚᱢ ᱞᱮᱜᱼᱟ ᱛᱤᱠᱤᱱ ᱡᱚᱠᱷᱚᱱ, ᱟᱹᱰᱤ ᱵᱷᱳᱨ ᱞᱟᱸᱜᱟ ᱜᱤᱧ ᱵᱩᱡᱷᱟᱹᱣ ᱠᱮᱫ, ᱡᱟᱹᱯᱤᱫ ᱠᱮᱜ ᱟᱹᱧ᱾ ᱟᱨ ᱩᱱᱟᱹᱜ ᱥᱤᱛᱩᱝ ᱠᱟᱱ ᱛᱟᱦᱮᱸᱫ, ᱛᱚ ᱦᱟᱞᱚᱛ ᱠᱷᱟᱨᱟᱯ ᱜᱮ ᱵᱩᱡᱷᱟᱹᱜ ᱠᱟᱱᱟ ᱩᱱᱟᱹᱜ ᱥᱤᱛᱩᱝ ᱨᱮ ᱪᱮᱫ ᱞᱮᱠᱟ ᱫᱤᱱ᱾ ᱧᱮᱞ ᱯᱮ ᱟᱹᱲᱤᱥ ᱜᱮ᱾ ᱢᱟᱱᱮ ᱯᱷᱮᱥ ᱫᱚ ᱪᱮᱫ ᱢᱮᱱᱟ ᱠᱚ ᱱᱩᱠᱩ ᱪᱮ ᱪᱤᱞᱤ ᱦᱚᱲ ᱪᱮ ᱪᱤᱞᱤ ᱱᱩᱠᱩ ᱫᱚ ᱮᱠᱫᱚᱢ ᱯᱩᱨᱟᱹ ᱫᱮᱥᱤ ᱦᱟᱺᱰᱤ ᱧᱩ ᱠᱟᱛᱮ ᱯᱩᱨᱟᱹ ᱤᱭᱟᱹ ᱥᱟᱱᱛᱟᱲ ᱞᱮᱠᱟ ᱧᱮᱞᱚᱜ ᱠᱟᱱᱟ᱾ ᱛᱚ ᱛᱚ ᱱᱚᱣᱟ ᱵᱷᱤᱰᱤᱭᱳ ᱫᱚ ᱱᱚᱰᱮ ᱜᱮ ᱱᱟᱦᱟᱜ ᱤᱧ ᱮᱱᱰᱟ᱾ ᱛᱮᱦᱮᱧ ᱱᱟᱜ ᱵᱟᱨᱤᱯᱟᱫᱟ ᱠᱷᱚᱱ ᱠᱳᱞᱠᱟᱛᱟ ᱱᱟᱦᱟᱜ ᱤᱧ ᱨᱩᱣᱟᱹᱲᱟ᱾ ᱛᱚ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ᱾ ᱦᱳᱭ, ᱮᱠᱫᱚᱢ᱾ ᱦᱳᱭ᱾ ᱫᱟᱫᱟ ᱵᱷᱟᱭ ᱡᱟᱦᱟᱸ ᱞᱟᱹᱭ ᱠᱮᱜᱼᱟᱭ, ᱠᱚᱨᱟᱣ ᱯᱮ᱾ ᱠᱚᱨᱟᱣ ᱯᱮ᱾ ᱱᱩᱠᱩ ᱜᱤᱫᱽᱨᱟᱹ ᱱᱚᱰᱮ ᱠᱚ ᱮᱱᱮᱡ ᱡᱚᱝ ᱠᱟᱱᱟ᱾ ᱟᱨ ᱩᱴᱷᱟᱹᱣ ᱞᱮᱱᱠᱷᱟᱱ ᱚᱠᱟ ᱥᱮᱫ ᱤᱧ ᱩᱴᱷᱟᱹᱣ ᱠᱚᱜᱼᱟ ᱵᱟᱹᱧ ᱵᱩᱡᱷᱟᱹᱣᱮᱫᱼᱟ᱾ ए बच्चों,